ᱴᱨᱟᱭᱵᱮᱞ ᱥᱮᱪᱮᱫ ᱨᱮᱱᱟᱜ ᱱᱚᱣᱟ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱨᱚᱱᱚᱲ ᱨᱮᱱᱟᱜ ᱠᱞᱟᱥ ᱵᱚᱱ ᱞᱮᱛᱟᱲ ᱤᱫᱤ ᱞᱮᱜᱮ᱾ ᱞᱟᱦᱟ ᱠᱞᱟᱥ ᱨᱮᱫᱚ ᱟᱹᱭᱟᱹᱛ ᱵᱚᱱ ᱪᱮᱫ ᱟᱠᱟᱫᱼᱟ᱾ ᱟᱹᱭᱟᱹᱛ ᱫᱚ ᱪᱮᱫ ᱠᱟᱱᱟ ᱵᱩᱡᱽ ᱠᱟᱜ ᱜᱮᱭᱟ ᱵᱚᱱ᱾ ᱛᱮᱦᱮᱧ ᱫᱚ ᱚᱱᱟ ᱠᱷᱚᱱᱟᱜ ᱜᱮ ᱟᱨ ᱢᱤᱫᱴᱟᱝ ᱠᱟᱹᱴᱤᱡ ᱰᱤᱯᱟᱨ ᱥᱮᱠᱥᱚᱱ ᱵᱚᱱ ᱪᱟᱞᱟᱣ ᱤᱫᱤ ᱞᱮᱱᱜᱮ᱾ ᱪᱮᱫ ᱠᱟᱱᱟ ᱪᱮᱯᱴᱟᱨ? ᱪᱮᱯᱴᱟᱨ ᱧᱩᱛᱩᱢ ᱫᱚ ᱦᱩᱭᱱᱟ, ᱥᱮ ᱥᱟᱛᱟᱢ ᱧᱩᱛᱩᱢ ᱫᱚ ᱦᱩᱭᱱᱟ ᱢᱩᱛᱟᱹᱱ ᱟᱨ ᱥᱟᱸᱜᱟᱲ᱾ ᱢᱩᱛᱟᱹᱱ, ᱥᱟᱸᱜᱟᱲ᱾ ᱳᱠᱮ, ᱱᱚᱣᱟ ᱢᱩᱛᱟᱹᱱ ᱥᱟᱸᱜᱟᱲ ᱚᱞ ᱦᱩᱭ ᱠᱟᱱᱟ, ᱡᱟᱦᱟᱸ ᱤᱝᱞᱤᱥ ᱛᱮᱫᱚ ᱡᱟᱦᱟᱸ ᱢᱟᱱᱮ ᱫᱚ ᱦᱩᱭᱩᱜ ᱠᱟᱱᱟ ᱥᱟᱵᱡᱮᱠᱴ ᱮᱱᱰ ᱯᱨᱮᱰᱤᱠᱮᱴ᱾ ᱛᱚ ᱱᱚᱣᱟ ᱡᱤᱱᱤᱥ ᱫᱚ ᱪᱮᱫ ᱠᱟᱱᱟ? ᱢᱩᱛᱟᱹᱱ ᱫᱚ ᱪᱮᱫ ᱠᱟᱱᱟ? ᱛᱚ ᱟᱹᱭᱟᱹᱛ ᱵᱚᱱ ᱪᱮᱫ ᱞᱮᱫ ᱛᱟᱦᱮᱱᱟ ᱱᱚᱝᱠᱟ ᱟᱹᱲᱟᱹ ᱢᱤᱫᱴᱟᱝ ᱥᱟᱭᱤᱰ ᱥᱟᱭᱤᱰ ᱨᱮ, ᱥᱩᱨ ᱥᱩᱨ ᱨᱮ ᱱᱚᱝᱠᱟ ᱠᱟᱛᱮ ᱢᱤᱫᱴᱟᱝ ᱮᱨᱮᱧᱡᱽᱢᱮᱱᱴ ᱠᱟᱛᱮ ᱡᱟᱦᱟᱸ ᱢᱤᱫᱴᱟᱝ ᱢᱟᱱᱮ ᱛᱮᱭᱟᱨᱟ ᱚᱱᱟ ᱫᱚ ᱟᱹᱭᱟᱹᱛ ᱛᱟᱦᱮᱸ ᱠᱟᱱᱟ᱾ ᱛᱚ ᱱᱚᱣᱟᱴᱟᱜ ᱟᱹᱭᱟᱹᱛ ᱨᱮᱫᱚ ᱪᱮᱫ ᱵᱚᱱ ᱧᱮᱞ ᱮᱫᱟ? Miru is going to school. ᱟᱪᱪᱷᱟ, ᱱᱚᱣᱟ ᱵᱚᱱ ᱠᱚᱨᱟᱣ ᱞᱮᱜᱮ, ᱛᱟᱨᱯᱚᱨᱮ ᱚᱱᱟ ᱵᱚᱱ ᱠᱚᱨᱟᱣᱟ᱾ ᱱᱚᱰᱮ ᱫᱚ ᱪᱮᱫ ᱚᱞ ᱢᱮᱱᱟᱜᱼᱟ? ᱱᱚᱰᱮ ᱫᱚ ᱚᱞ ᱢᱮᱱᱟᱜᱼᱟ ᱡᱮ ᱢᱤᱨᱩ ᱤᱛᱩᱱ ᱟᱥᱲᱟᱭ ᱥᱮᱱᱚᱜ ᱠᱟᱱᱟ ᱠᱟᱛᱮ ᱢᱤᱫᱴᱟᱝ ᱢᱩᱪᱟᱹᱫ ᱪᱤᱱ ᱵᱚᱱ ᱮᱢᱟ᱾ ᱱᱚᱣᱟ ᱪᱤᱱᱦᱟᱹ ᱫᱚ ᱢᱩᱪᱟᱹᱫ ᱪᱤᱱ ᱠᱚ ᱢᱮᱱᱟ, ᱟᱨ ᱱᱚᱣᱟ ᱫᱚ ᱯᱷᱩᱞ ᱥᱴᱚᱯ ᱠᱚ ᱢᱮᱱᱫᱟ᱾ ᱢᱤᱫᱴᱟᱝ ᱠᱚᱢᱯᱞᱤᱴ ᱤᱭᱟᱹ ᱠᱟᱛᱮ ᱫᱚ ᱢᱩᱪᱟᱹᱫ ᱪᱤᱱᱦᱟᱹ᱾ ᱛᱟᱦᱞᱮ ᱱᱚᱰᱮ ᱢᱤᱫᱴᱟᱝ ᱢᱟᱱᱮ ᱛᱮᱭᱟᱨᱚᱜ ᱠᱟᱱᱟ ᱡᱮ ᱢᱤᱨᱩ ᱢᱤᱫᱴᱟᱝ ᱠᱩᱲᱤ ᱜᱤᱫᱽᱨᱟᱹ ᱧᱩᱛᱩᱢ ᱠᱟᱱᱟ᱾ ᱛᱚ ᱩᱱᱤ ᱢᱤᱨᱩ ᱡᱮ ᱪᱤᱠᱟᱹᱭᱮᱫᱟᱭ? ᱤᱛᱩᱱ ᱟᱥᱲᱟᱭ ᱥᱮᱱᱚᱜ ᱠᱟᱱᱟ᱾ ᱛᱚ ᱢᱤᱫᱴᱟᱝ ᱠᱟᱹᱢᱤ ᱠᱟᱱᱟᱭ᱾ ᱪᱮᱫ ᱠᱟᱹᱢᱤ ᱠᱟᱱᱟᱭ? ᱠᱟᱹᱢᱤ ᱠᱟᱛᱷᱟ ᱫᱚ ᱪᱮᱫ ᱠᱟᱱᱟ? ᱛᱤᱸᱜᱩᱱ, ᱫᱩᱲᱩᱵ, ᱡᱚᱢ, ᱧᱩ, ᱱᱚᱣᱟ ᱠᱚᱫᱚ ᱢᱤᱫᱴᱟᱝ ᱠᱟᱹᱢᱤ ᱠᱟᱱᱟ᱾ ᱛᱚ ᱱᱚᱰᱮ ᱦᱚᱸ ᱢᱤᱫᱴᱟᱝ ᱠᱟᱹᱢᱤ ᱦᱩᱭᱩᱜ ᱠᱟᱱᱟ᱾ ᱚᱠᱟ ᱠᱟᱹᱢᱤ? ᱡᱮ ᱢᱤᱫᱴᱟᱝ ᱡᱟᱭᱜᱟ ᱛᱮ ᱩᱱᱤ ᱫᱚ ᱥᱮᱱᱚᱜ ᱠᱟᱱᱟᱭ᱾ ᱱᱚᱣᱟ ᱥᱮᱱᱚᱜ ᱠᱟᱛᱷᱟ ᱫᱚ, ᱚᱱᱟ ᱫᱚ ᱠᱟᱹᱢᱤ ᱠᱟᱱᱟ᱾ ᱛᱚ ᱱᱚᱣᱟ ᱠᱟᱹᱢᱤ ᱫᱚ ᱚᱠᱚᱭ ᱥᱟᱹᱛ ᱮᱫᱟᱭ? ᱚᱠᱚᱭ ᱦᱚᱛᱮ ᱛᱮ ᱱᱚᱣᱟ ᱟᱹᱭᱟᱹᱛ ᱨᱮ ᱢᱤᱫᱴᱟᱝ ᱠᱟᱹᱢᱤ ᱨᱮᱱᱟᱜ ᱡᱟᱦᱟᱸ ᱵᱩᱡᱷᱟᱹᱜ ᱠᱟᱱᱟ, ᱡᱮ ᱠᱟᱹᱢᱤ ᱵᱩᱡᱷᱟᱹᱜ ᱠᱟᱱᱟ, ᱚᱠᱚᱭ ᱥᱩᱥᱟᱹᱨᱮᱜᱼᱟᱭ ᱥᱮ ᱚᱠᱚᱭ ᱦᱚᱛᱮ ᱛᱮ ᱥᱟᱹᱛᱚᱜ ᱠᱟᱱᱟ? Who is the face of the sentence? ᱚᱱᱟ ᱡᱤᱱᱤᱥ᱾ ᱛᱟᱦᱞᱮ ᱥᱮᱱᱚᱜ ᱫᱚ ᱚᱠᱚᱭ ᱠᱟᱱᱟᱭ? ᱢᱤᱨᱩ ᱢᱤᱫᱴᱟᱝ ᱠᱩᱲᱤ ᱜᱤᱫᱽᱨᱟᱹ ᱠᱟᱱᱟᱭ, ᱩᱱᱤ ᱜᱮ ᱥᱮᱱᱚᱜ ᱠᱟᱱᱟᱭ᱾ ᱮᱱᱠᱷᱟᱱ ᱫᱚ ᱱᱩᱭ ᱢᱤᱨᱩ ᱫᱚ ᱡᱟᱦᱟᱸᱭ ᱠᱟᱱᱟᱭ, ᱩᱱᱤ ᱜᱮ ᱱᱩᱭ, ᱱᱚᱣᱟ ᱫᱚ ᱢᱩᱛᱟᱹᱱ ᱠᱚ ᱢᱮᱱᱫᱟ᱾ That is the subject of the sentence. ᱢᱤᱨᱩ ᱦᱩᱭᱩᱜ ᱠᱟᱱᱟᱭ ᱢᱩᱛᱟᱹᱱ᱾ ᱱᱚᱣᱟ ᱟᱹᱭᱟᱹᱛ ᱨᱮᱱ ᱢᱩᱛᱟᱹᱱ ᱫᱚ ᱢᱤᱨᱩ᱾ ᱡᱮᱦᱮᱛᱩ ᱢᱤᱨᱩ ᱱᱚᱣᱟ ᱥᱮᱱᱚᱜ ᱨᱮᱱᱟᱜ ᱡᱟᱦᱟᱸ ᱠᱟᱹᱢᱤ ᱦᱩᱭᱩᱜ ᱠᱟᱱᱟ, ᱤᱛᱩᱱ ᱟᱥᱲᱟ ᱢᱤᱫᱴᱟᱝ ᱡᱟᱭᱜᱟ ᱠᱟᱱᱟ, ᱚᱸᱰᱮ ᱥᱮᱱᱚᱜ ᱠᱟᱱᱟᱭ ᱱᱩᱭ ᱢᱤᱨᱩ᱾ ᱛᱚ ᱢᱤᱨᱩ ᱫᱚ ᱦᱩᱭᱱᱟᱭ ᱢᱩᱛᱟᱹᱱ᱾ ᱱᱮᱠᱥᱴ, ᱱᱚᱣᱟ ᱜᱮ ᱠᱟᱹᱴᱤᱡ ᱤᱝᱞᱤᱥ ᱛᱮᱵᱚᱱ ᱪᱮᱫ ᱞᱮᱜᱮ᱾ Miru is going to school. School ᱫᱚ ᱢᱤᱫᱴᱟᱝ ᱡᱟᱭᱜᱟ ᱠᱟᱱᱟ, ᱛᱚ ᱪᱮᱫ ᱠᱟᱹᱢᱤ ᱠᱟᱱᱟᱭ? ᱜᱳᱭᱤᱝ, ᱥᱤ ᱤᱡ ᱜᱳᱭᱤᱝ, ᱪᱟᱞᱟᱜ ᱠᱟᱱᱟᱭ, ᱢᱤᱫᱴᱟᱝ ᱡᱟᱭᱜᱟ ᱨᱮ ᱥᱮᱱᱚᱜ ᱠᱟᱱᱟᱭ᱾ ᱛᱟᱦᱞᱮ ᱚᱠᱚᱭ ᱥᱮᱱᱚᱜ ᱠᱟᱱᱟᱭ? ᱢᱤᱨᱩ ᱥᱮᱱᱚᱜ ᱠᱟᱱᱟᱭ᱾ ᱥᱮᱢ ᱡᱤᱱᱤᱥ ᱠᱟᱹᱴᱤᱡ ᱤᱝᱞᱤᱥ ᱛᱮᱜᱮᱧ ᱞᱟᱹᱭᱫᱟ᱾ Who is going to the school? Miru is going to the school. That's why Miru is the subject. ᱩᱱᱤᱜᱮ ᱥᱟᱵᱡᱮᱠᱴ ᱠᱟᱱᱟᱭ᱾ ᱠᱷᱟᱹᱞᱤ ᱱᱤᱭᱟᱹ ᱴᱩᱠᱩ ᱵᱩᱡᱷᱟᱹᱣ ᱨᱮᱱᱟᱜ ᱠᱟᱛᱷᱟ ᱠᱟᱱᱟ ᱡᱮ ᱢᱤᱫᱴᱟᱝ ᱟᱹᱭᱟᱹᱛ ᱨᱮ ᱡᱟᱦᱟᱸ ᱠᱟᱹᱢᱤ ᱨᱮᱱᱟᱜ ᱵᱷᱟᱵᱽᱱᱟ ᱚᱠᱚᱭ ᱦᱚᱛᱮ ᱛᱮ ᱥᱟᱹᱛᱚᱜ ᱠᱟᱱᱟ, ᱚᱠᱚᱭ ᱥᱩᱥᱟᱹᱨ ᱮᱫᱟ, ᱚᱱᱟ ᱡᱟᱦᱟᱸ ᱛᱮ ᱛᱮᱞᱟ ᱵᱚᱱ ᱧᱟᱢᱟ, ᱚᱱᱟ ᱟᱹᱲᱟᱹ ᱨᱮᱱᱟᱜ ᱧᱩᱛᱩᱢ ᱜᱮ ᱦᱩᱭᱩᱜ ᱠᱟᱱᱟ ᱢᱩᱛᱟᱹᱱ᱾ ᱱᱚᱣᱟ ᱟᱹᱭᱟᱹᱛ ᱨᱮᱫᱚ ᱢᱤᱨᱩ᱾ ᱱᱚᱣᱟᱴᱟᱜ ᱵᱚᱱ ᱯᱟᱲᱦᱟᱣ ᱞᱮᱜᱮ, ᱤᱯᱤᱞ ᱥᱮᱨᱢᱟ ᱨᱮ ᱡᱩᱞᱩᱜ ᱠᱟᱱᱟᱭ᱾ ᱴᱷᱤᱠ ᱜᱮᱭᱟ, ᱛᱟᱦᱞᱮ ᱠᱟᱹᱢᱤ ᱫᱚ ᱪᱮᱫ ᱠᱟᱱᱟ? ᱢᱤᱫᱴᱟᱝ ᱡᱩᱞᱩᱜ ᱠᱟᱱᱟ, ᱪᱟᱯ ᱪᱟᱠᱢᱟᱠ ᱪᱟᱠᱢᱟᱠ ᱦᱩᱭᱩᱜ ᱠᱟᱱᱟ, ᱢᱤᱫᱴᱟᱝ ᱡᱩᱞᱩᱜ ᱠᱟᱱᱟᱭ᱾ ᱚᱠᱚᱭ ᱡᱩᱞᱩᱜ ᱠᱟᱱᱟᱭ? ᱚᱠᱚᱭ ᱦᱚᱛᱮ ᱛᱮ ᱱᱚᱣᱟ ᱡᱩᱞᱩᱜ ᱨᱮᱱᱟᱜ ᱠᱟᱹᱢᱤ ᱥᱟᱹᱛᱚᱜ ᱠᱟᱱᱟ? ᱰᱮᱯᱷᱤᱱᱮᱴᱞᱤ ᱥᱮᱨᱢᱟ ᱫᱚ ᱵᱟᱭ ᱡᱩᱞᱩᱜ ᱠᱟᱱᱟ, ᱤᱯᱤᱞᱮ ᱡᱩᱞᱩᱜ ᱠᱟᱱᱟ᱾ ᱛᱟᱦᱞᱮ ᱮᱱᱠᱷᱟᱱ ᱤᱯᱤᱞ ᱫᱚ ᱦᱩᱭᱱᱟ ᱱᱚᱣᱟ ᱟᱹᱭᱟᱹᱛ ᱨᱮᱱ ᱪᱮᱫ ᱠᱚ ᱢᱮᱱᱫᱟ? ᱢᱩᱛᱟᱹᱱ᱾ ᱱᱚᱰᱮ ᱵᱚᱱ ᱧᱮᱞ ᱞᱮᱜᱮ, ᱟᱞᱮ ᱫᱚ ᱵᱟᱡᱟᱨ ᱞᱮ ᱪᱟᱞᱟᱜ ᱠᱟᱱᱟ, ᱟᱞᱮ ᱫᱚ ᱵᱟᱡᱟᱨ ᱞᱮ ᱪᱟᱞᱟᱜ ᱠᱟᱱᱟ᱾ ᱴᱷᱤᱠ ᱜᱮᱭᱟ, ᱛᱟᱦᱞᱮ ᱵᱟᱡᱟᱨ ᱢᱤᱫᱴᱟᱝ ᱡᱟᱭᱜᱟ ᱠᱟᱱᱟ, ᱵᱟᱡᱟᱨ ᱠᱚ ᱪᱟᱞᱟᱜ ᱠᱟᱱᱟ, ᱪᱟᱞᱟᱜ ᱨᱮᱱᱟᱜ ᱢᱤᱫᱴᱟᱝ ᱠᱟᱹᱢᱤ ᱦᱩᱭᱩᱜ ᱠᱟᱱᱟ᱾ ᱱᱚᱣᱟ ᱠᱟᱹᱢᱤ ᱫᱚ ᱚᱠᱚᱭ ᱠᱚ ᱠᱚᱨᱟᱣ ᱮᱫᱟ? ᱤᱧ ᱫᱚ ᱵᱟᱝ, ᱟᱢ ᱫᱚ ᱵᱟᱝ, ᱩᱱᱠᱩ ᱦᱚᱸ ᱵᱟᱝ᱾ ᱚᱠᱟ ᱟᱹᱲᱟᱹ ᱛᱮ ᱵᱩᱡᱷᱟᱹᱜ ᱠᱟᱱᱟ? ᱦᱚᱸᱜᱼᱚ ᱱᱚᱰᱮ ᱱᱚᱣᱟᱴᱟᱜ, ᱟᱞᱮ ᱠᱚ ᱪᱟᱞᱟᱜ ᱠᱟᱱᱟ, ᱟᱞᱮ ᱡᱟᱦᱟᱸᱭ ᱢᱤᱫᱴᱟᱝ ᱦᱩᱭᱩᱜ ᱠᱟᱱᱟ᱾ ᱛᱟᱦᱞᱮ ᱱᱚᱣᱟ ᱫᱚ ᱦᱩᱭᱩᱜ ᱠᱟᱱᱟ ᱪᱮᱫ? ᱢᱩᱛᱟᱹᱱ᱾ ᱱᱚᱣᱟ ᱢᱩᱛᱟᱹᱱ ᱦᱩᱭᱱᱟ᱾ ᱴᱷᱤᱠ ᱜᱮᱭᱟ, ᱠᱟᱹᱴᱤᱡ ᱤᱝᱞᱤᱥ ᱛᱮᱵᱚᱱ ᱠᱚᱨᱟᱣ ᱞᱮᱜᱮ᱾ Miru is the subject. The star is shining in the sky. Who is shining? Shining ᱫᱚ ᱦᱩᱭᱩᱜ ᱠᱟᱱᱟ ᱢᱤᱫᱴᱟᱝ ᱠᱟᱹᱢᱤ᱾ Shining is the verb, ᱥᱮ ᱠᱟᱹᱢᱤ ᱠᱟᱱᱟ᱾ ᱛᱚ who is shining? The star is shining. ᱱᱚᱣᱟ ᱫᱚ ᱦᱩᱭᱱᱟ subject. We are going to the market. Who is going to the market? ᱚᱠᱚᱭ ᱪᱟᱞᱟᱜ ᱠᱟᱱᱟᱭ ᱢᱟᱨᱠᱮᱴ ᱛᱮ? ᱦᱚᱸᱜᱼᱚᱭ we᱾ ᱛᱟᱦᱞᱮ ᱱᱚᱣᱟ ᱫᱚ ᱦᱩᱭᱱᱟ ᱥᱟᱵᱡᱮᱠᱴ᱾ ᱛᱟᱦᱞᱮ ᱢᱩᱛᱟᱹᱱ ᱵᱚᱱ ᱵᱩᱡᱽ ᱠᱮᱜᱼᱟ᱾ ᱱᱤᱛᱚᱜ ᱫᱚ ᱱᱮᱠᱥᱴ ᱯᱟᱥ ᱵᱚᱱ ᱪᱟᱞᱟᱣ ᱞᱮᱱᱜᱮ, ᱪᱮᱫ? ᱥᱟᱸᱜᱟᱲ ᱥᱮ ᱯᱨᱮᱰᱤᱠᱮᱴ᱾ ᱯᱨᱮᱰᱤᱠᱮᱴ ᱫᱚ ᱪᱮᱫ ᱠᱟᱱᱟ? ᱟᱹᱭᱟᱹᱛ ᱨᱮ ᱡᱟᱦᱟᱸ ᱢᱩᱛᱟᱹᱱ ᱵᱟᱫ ᱠᱟᱛᱮ ᱵᱟᱹᱠᱤ ᱡᱟᱦᱟᱸ ᱥᱟᱨᱮᱡ ᱮᱱᱟ, ᱵᱟᱹᱠᱤ ᱡᱟᱦᱟᱸ, ᱢᱟᱱᱮ ᱡᱟᱦᱟᱸ ᱟᱹᱲᱟᱹ ᱠᱚ ᱥᱟᱨᱮᱡ ᱮᱱᱟ, ᱴᱷᱤᱠ ᱜᱮᱭᱟ, ᱱᱚᱜᱼᱚ ᱠᱚ ᱱᱚᱰᱮ ᱫᱷᱟᱹᱵᱤᱡ ᱥᱟᱨᱮᱡ ᱮᱱᱟ᱾ ᱟᱨ ᱱᱩᱭ ᱢᱩᱛᱟᱹᱱ ᱩᱱᱫᱤᱱ ᱪᱤᱠᱟᱹᱭᱮᱫ ᱛᱟᱦᱮᱱᱟ? ᱱᱩᱭ ᱢᱩᱛᱟᱹᱱ ᱜᱮ ᱱᱚᱣᱟ ᱡᱷᱚᱛᱚᱭ ᱥᱟᱜᱟᱲ ᱤᱫᱤᱭᱮᱫ ᱛᱟᱦᱮᱱᱟ, ᱢᱟᱱᱮ ᱚᱨ ᱤᱫᱤᱭᱮᱫᱟ, ᱵᱟᱹᱠᱤ ᱥᱮᱱᱴᱮᱱᱥ ᱫᱚ, ᱵᱟᱹᱠᱤ ᱯᱟᱨᱴ ᱫᱚ ᱡᱷᱚᱛᱚ ᱜᱮ ᱩᱱᱤ ᱦᱚᱛᱮ ᱛᱮ ᱥᱟᱹᱛᱚᱜ ᱠᱟᱱ ᱛᱟᱦᱮᱱᱟ᱾ ᱛᱟᱦᱞᱮ ᱱᱚᱣᱟ ᱢᱩᱛᱟᱹᱱ ᱵᱟᱫ ᱠᱟᱛᱮ, ᱚᱱᱟ ᱵᱟᱹᱜᱤ ᱠᱟᱛᱮ ᱡᱟᱦᱟᱸ ᱟᱹᱲᱟᱹ ᱠᱚ ᱥᱟᱨᱮᱡ ᱮᱱᱟ, ᱚᱱᱟ ᱟᱹᱲᱟᱹ ᱠᱚᱜᱮ ᱥᱟᱸᱜᱟᱲ ᱠᱚ ᱢᱮᱛᱟᱜ ᱠᱟᱱᱟ᱾ ᱴᱷᱤᱠ ᱜᱮᱭᱟ, ᱥᱮ ᱱᱚᱝᱠᱟ ᱦᱚᱸ ᱞᱟᱹᱭ ᱜᱟᱱᱚᱜ ᱠᱟᱱᱟ ᱡᱮ ᱢᱩᱛᱟᱹᱱ ᱡᱟᱦᱟᱸ ᱟᱹᱲᱟᱹ ᱠᱚᱭ ᱥᱟᱜᱟᱲ ᱤᱫᱤᱭᱮᱫ ᱛᱟᱦᱮᱱᱟ, ᱚᱱᱟ ᱟᱹᱲᱟᱹ ᱠᱚᱨᱮᱱᱟᱜ ᱧᱩᱛᱩᱢ ᱜᱮ ᱦᱩᱭᱩᱜ ᱠᱟᱱᱟ ᱥᱟᱸᱜᱟᱲ ᱵᱟ ᱯᱨᱮᱰᱤᱠᱮᱴ᱾ ᱛᱟᱦᱞᱮ ᱱᱚᱰᱮ ᱫᱚ ᱢᱤᱨᱩ ᱫᱚ ᱚᱠᱟᱴᱟᱜ? ᱢᱤᱨᱩ ᱫᱚ ᱠᱟᱹᱢᱤ ᱛᱟᱦᱮᱱᱟ ᱪᱮᱫ? ᱵᱟᱹᱠᱤ ᱫᱚ ᱚᱠᱟ ᱛᱟᱦᱮᱸᱭᱮᱱᱟ? ᱤᱛᱩᱱ ᱟᱥᱲᱟᱭ ᱥᱮᱱᱚᱜ ᱠᱟᱱᱟ᱾ ᱦᱚᱸᱜᱼᱚ ᱱᱚᱰᱮ ᱠᱷᱚᱱ ᱦᱚᱸᱜᱼᱚ ᱱᱚᱰᱮ ᱫᱷᱟᱹᱵᱤᱡ ᱫᱚ ᱥᱟᱨᱮᱡ ᱮᱱᱟ᱾ ᱦᱚᱸᱜᱼᱚ ᱱᱚᱰᱮ ᱠᱷᱚᱱ ᱥᱟᱨᱮᱡ ᱮᱱᱟ᱾ ᱱᱚᱣᱟ ᱥᱟᱨᱮᱡ ᱡᱤᱱᱤᱥ ᱜᱮ ᱠᱟᱱᱟ ᱥᱟᱸᱜᱟᱫ᱾ ᱱᱚᱣᱟ ᱥᱟᱨᱮᱡ ᱢᱩᱫᱽ ᱨᱮᱫᱚ ᱟᱨᱦᱚᱸ ᱮᱴᱟᱜ ᱮᱴᱟᱜ ᱡᱟᱦᱟᱸ ᱜᱨᱟᱢᱟᱨ ᱢᱮᱱᱟᱜᱼᱟ ᱥᱮ ᱨᱚᱱᱚᱲ ᱢᱮᱱᱟᱜᱼᱟ, ᱚᱱᱟ ᱦᱚᱸ, ᱢᱟᱱᱮ, ᱨᱚᱱᱚᱲ ᱫᱚ ᱡᱚᱛᱚ ᱨᱮᱜᱮ ᱢᱮᱱᱟᱜᱼᱟ᱾ ᱨᱚᱱᱚᱲ ᱨᱮᱱᱟᱜ ᱢᱤᱫᱴᱟᱝ ᱢᱤᱫᱴᱟᱝ ᱟᱞᱟᱫᱟ ᱟᱞᱟᱫᱟ, ᱟᱞᱟᱜᱽ ᱟᱞᱟᱜᱽ ᱧᱩᱛᱩᱢ ᱢᱮᱱᱟᱜᱼᱟ, ᱚᱱᱟ ᱫᱚ ᱱᱚᱣᱟ ᱢᱩᱫᱽ ᱨᱮᱜᱮ ᱛᱟᱦᱮᱱ ᱠᱟᱱᱟ᱾ ᱱᱩᱭᱟᱜ ᱦᱚᱸ ᱟᱞᱟᱫᱟ ᱢᱤᱫᱴᱟᱝ ᱟᱨᱦᱚᱸ ᱦᱩᱭᱩᱜ ᱜᱮᱭᱟ, ᱚᱱᱟ ᱫᱚ ᱯᱚᱨᱮ ᱨᱮᱱᱟᱜ ᱠᱞᱟᱥ ᱨᱤᱧ ᱠᱚᱨᱟᱣᱟ᱾ ᱛᱮᱦᱮᱧ ᱫᱚ ᱥᱩᱫᱷᱩ ᱮᱠᱮᱱ ᱢᱩᱛᱷᱟᱹᱱ ᱟᱨ ᱥᱟᱸᱜᱟᱲ ᱵᱚᱱ ᱠᱚᱨᱟᱣ ᱞᱟᱹᱜᱤᱫ᱾ ᱛᱟᱦᱞᱮ ᱱᱩᱭ ᱫᱚ ᱥᱟᱵᱡᱮᱠᱴ ᱠᱟᱱᱟᱭ ᱥᱮ ᱢᱩᱛᱷᱟᱹᱱ ᱠᱟᱱᱟᱭ, ᱚᱱᱟ ᱵᱟᱫ ᱠᱟᱛᱮ ᱵᱟᱹᱠᱤ ᱡᱟᱦᱟᱸ, ᱚᱱᱟ ᱫᱚ ᱥᱟᱸᱜᱟᱲ ᱠᱟᱱᱟ᱾ ᱱᱚᱰᱮ ᱫᱚ ᱤᱯᱤᱞ ᱛᱟᱦᱮᱸ ᱠᱟᱱᱟ ᱢᱩᱛᱷᱟᱹᱱ, ᱤᱯᱤᱞ ᱵᱟᱫ ᱠᱟᱛᱮ, ᱥᱚᱨᱤ, ᱤᱯᱤᱞ ᱵᱟᱫ ᱠᱟᱛᱮ, ᱟᱹᱰᱤ ᱡᱳᱨᱮ ᱦᱚᱭᱮᱫᱟ, ᱵᱷᱟᱜᱮ ᱜᱮ ᱵᱩᱡᱷᱟᱹᱜ ᱠᱟᱱᱟ᱾ ᱛᱚ ᱤᱯᱤᱞ ᱵᱟᱹᱜᱤ ᱠᱟᱛᱮ ᱥᱮᱨᱢᱟ ᱨᱮ ᱡᱩᱞᱩᱜ ᱠᱟᱱᱟᱭ᱾ ᱦᱚᱸᱜᱼᱚ ᱱᱚᱰᱮ ᱫᱷᱟᱹᱵᱤᱡ ᱡᱟᱦᱟᱸ ᱜᱮ ᱥᱟᱨᱮᱡ ᱮᱱᱟ, ᱡᱟᱦᱟᱸ ᱱᱩᱭ ᱤᱯᱤᱞᱮ ᱥᱟᱜᱟᱲ ᱤᱫᱤᱭᱮᱫ ᱛᱟᱦᱮᱱᱟ, ᱛᱚ ᱦᱚᱸᱜᱼᱚ ᱱᱚᱰᱮ ᱠᱷᱚᱱ ᱱᱚᱰᱮ ᱫᱷᱟᱹᱵᱤᱡ, ᱱᱚᱣᱟ ᱫᱚ ᱪᱮᱫ ᱦᱩᱭᱱᱟ? ᱱᱚᱣᱟ ᱫᱚ ᱦᱩᱭᱱᱟ ᱥᱟᱸᱜᱟᱲ᱾ ᱴᱷᱤᱠ ᱜᱮᱭᱟ, ᱱᱚᱣᱟ ᱫᱚ ᱦᱩᱭᱱᱟ ᱥᱟᱸᱜᱟᱲ᱾ ᱟᱨ ᱱᱚᱰᱮ ᱫᱚ ᱪᱮᱫ ᱠᱟᱱᱟ? ᱟᱞᱮ ᱵᱟᱹᱜᱤ ᱠᱟᱛᱮ ᱦᱚᱸᱜᱼᱚ ᱱᱚᱰᱮ ᱫᱚ ᱠᱷᱚᱱ, ᱥᱚᱨᱤ, ᱫᱚ ᱠᱷᱚᱱ ᱠᱟᱱᱟ ᱫᱷᱟᱹᱵᱤᱡ ᱡᱟᱦᱟᱸ ᱛᱟᱦᱮᱸᱭᱮᱱᱟ, ᱟᱞᱮ ᱫᱚ ᱵᱟᱡᱟᱨ ᱞᱮ ᱪᱟᱞᱟᱜ ᱠᱟᱱᱟ᱾ ᱦᱚᱸᱜᱼᱚ ᱱᱚᱰᱮ ᱠᱷᱚᱱ ᱱᱚᱰᱮ ᱫᱷᱟᱹᱵᱤᱡ ᱡᱟᱦᱟᱸ ᱜᱮ ᱥᱟᱨᱮᱡ ᱮᱱᱟ, ᱚᱱᱟ ᱜᱮ ᱦᱩᱭᱱᱟ ᱱᱚᱣᱟ ᱥᱟᱸᱜᱟᱲ᱾ ᱱᱚᱰᱮ ᱵᱚᱱ ᱧᱮᱞ ᱞᱮᱜᱮ, the star is shining in the sky, ᱛᱟᱦᱞᱮ ᱥᱴᱟᱨ ᱫᱚ ᱦᱩᱭᱱᱟ ᱥᱟᱵᱡᱮᱠᱴ, ᱵᱟᱹᱠᱤ ᱡᱟᱦᱟᱸ ᱛᱟᱦᱮᱸ ᱠᱟᱱᱟ ᱱᱚᱰᱮ ᱠᱷᱚᱱ ᱦᱚᱸᱜᱼᱚ ᱱᱚᱰᱮ ᱫᱷᱟᱹᱵᱤᱡ ᱫᱚ ᱯᱨᱮᱰᱤᱠᱮᱴ᱾ ᱣᱤ ᱫᱚ ᱦᱩᱭᱱᱟ subject, are going to the market, ᱱᱚᱣᱟ ᱫᱚ ᱦᱩᱭᱱᱟ ᱯᱨᱮᱰᱤᱠᱮᱴ᱾ ᱛᱟᱦᱞᱮ ᱱᱚᱣᱟ ᱜᱮ difference between subject and predicate. Subject ᱫᱚ ᱠᱟᱹᱢᱤᱭᱟᱭ, ᱵᱟᱹᱠᱤ ᱡᱤᱱᱤᱥ ᱫᱚ ᱯᱨᱮᱰᱤᱠᱮᱴ ᱥᱮ ᱢᱩᱛᱟᱹᱱ, ᱥᱟᱸᱜᱟᱲ ᱠᱟᱱᱟ᱾ ᱵᱮᱥ, ᱱᱚᱰᱮᱱᱟᱜ ᱠᱞᱟᱥ ᱫᱚ ᱱᱚᱰᱮ ᱜᱮ ᱢᱩᱪᱟᱹᱫ ᱮᱱᱟ᱾